ᱱᱤᱛᱚᱜ ᱡᱟᱦᱟᱸ ᱢᱤᱫᱴᱤᱡ ᱱᱟᱣᱟ ᱜᱷᱚᱴᱚᱱᱟ ᱡᱟᱢᱥᱮᱫᱽᱯᱩᱨ ᱰᱤᱥᱴᱨᱤᱠᱴ ᱠᱳᱨᱴ ᱨᱮᱭᱟᱜ ᱥᱚᱢᱟᱪᱟᱨ ᱤᱧ ᱟᱸᱡᱚᱢ ᱟᱯᱮ ᱠᱟᱱᱟ ᱠᱤ ᱥᱟᱢᱟᱡᱤᱠ ᱵᱚᱦᱤଷ୍ᱠᱟᱨ ᱥᱟᱞᱠᱷᱟᱱ ᱢᱩᱨᱢᱩ ᱜᱚᱢᱠᱮᱭᱟᱜ ᱦᱩᱭ ᱞᱮᱱᱟ 2016 ᱨᱮ᱾ ᱛᱚ ᱚᱱᱟ ᱠᱮᱥ ᱪᱟᱞᱟᱜ ᱠᱟᱱ ᱛᱟᱦᱮᱱ 10 ᱠᱳᱴᱤ ᱴᱟᱠᱟ ᱢᱟᱱᱦᱟᱹᱱᱤ ᱠᱮᱥ᱾ ᱩᱱᱠᱩ ᱡᱟᱦᱟᱸ ᱟᱵᱚ ᱠᱚ ᱜᱚᱢᱠᱮ ᱠᱚ ᱵᱚᱦᱤଷ୍ᱠᱟᱨ ᱞᱮᱫᱮᱭᱟ, ᱚᱱᱟ ᱵᱤᱨᱩᱫᱽ ᱨᱮ ᱢᱟᱹᱡᱷᱤ ᱯᱟᱨᱜᱟᱱᱟ ᱢᱚᱦᱚᱞ ᱨᱮᱱ ᱞᱤᱰᱟᱨ ᱠᱚ ᱪᱮᱛᱟᱱ ᱨᱮ᱾ ᱟᱫᱚ ᱚᱱᱟ ᱛᱮᱦᱮᱧ ᱟᱵᱚ ᱵᱚ ᱡᱤᱛᱠᱟᱹᱨ ᱮᱱᱟ᱾ ᱚᱱᱟ ᱛᱮᱦᱮᱧ 4 ᱵᱟᱡᱮ ᱡᱟᱡᱽᱢᱮᱱᱴ, ᱟᱹᱭᱩᱵ ᱡᱟᱡᱽᱢᱮᱱᱴ ᱦᱮᱡ ᱮᱱᱟ᱾ ᱟᱨ ᱚᱱᱟᱨᱮ ᱟᱵᱚ ᱵᱚ ᱡᱤᱛ ᱵᱚ ᱫᱟᱨᱡᱽ ᱠᱮᱜᱼᱟ᱾ ᱟᱨ ᱡᱟᱦᱟᱸ ᱵᱤᱨᱳᱫᱷᱤ ᱯᱟᱨᱴᱤ ᱠᱚ ᱛᱟᱦᱮᱸ ᱠᱟᱱᱟ, ᱩᱱᱠᱩ 10 ᱞᱟᱠᱷ ᱴᱟᱠᱟ ᱨᱮᱭᱟᱜ ᱩᱱᱠᱩ ᱡᱩᱨᱢᱟᱱᱟ ᱠᱚ ᱞᱟᱜᱟᱣ ᱠᱮᱫ ᱠᱚᱣᱟ ᱠᱳᱨᱴ ᱥᱮᱫ ᱠᱷᱚᱡ, ᱠᱤ 10 ᱞᱟᱠᱷ ᱴᱟᱠᱟ ᱟᱯᱮ ᱦᱟᱨᱡᱟᱱᱟ ᱮᱢᱚᱜ ᱦᱩᱭᱩᱜᱼᱟ᱾ ᱛᱚ ᱱᱚᱝᱠᱟ ᱠᱟᱛᱮ ᱟᱹᱰᱤ ᱢᱟᱨᱟᱝ ᱟᱵᱚ ᱡᱤᱛ ᱵᱚ ᱫᱟᱨᱡᱽ ᱠᱮᱜᱼᱟ᱾ ᱱᱚᱣᱟ ᱦᱚᱸ ᱜᱚᱢᱠᱮ ᱟᱹᱰᱤ ᱪᱮᱞᱮᱧᱡᱽ ᱦᱟᱛᱟᱣ ᱠᱟᱛᱮ ᱱᱩᱠᱩ ᱡᱟᱦᱟᱸᱭ ᱥᱚᱢᱟᱡᱽ ᱨᱮᱱ ᱥᱟᱨᱵᱮ ᱥᱟᱨᱵᱟ ᱠᱚ ᱞᱟᱹᱭᱩᱜ ᱠᱟᱱ ᱛᱟᱦᱮᱱ ᱠᱤ ᱟᱞᱮ ᱫᱚ ᱠᱳᱨᱴ ᱦᱚᱸ ᱵᱟᱞᱮ ᱢᱟᱱᱟᱣᱟ, ᱱᱚᱣᱟ ᱠᱟᱹᱱᱩᱱ ᱠᱚᱦᱚᱸ ᱵᱟᱞᱮ ᱢᱟᱱᱟᱣᱟ, ᱟᱞᱮ ᱫᱚ ᱢᱟᱱᱮ ᱯᱟᱨᱟᱢᱯᱟᱨᱤᱠ, ᱟᱞᱮ ᱫᱚ ᱚᱠᱚᱭ ᱦᱚᱸ ᱵᱟᱠᱚ ᱪᱮᱠᱟ ᱫᱟᱲᱮᱭᱟᱞᱮᱭᱟ᱾ ᱟᱫᱚ ᱠᱟᱹᱱᱩᱱ ᱠᱷᱚᱡ ᱦᱚᱸ ᱟᱞᱮ ᱪᱮᱛᱟᱱ ᱨᱮᱞᱮ ᱛᱟᱦᱮᱸ ᱠᱟᱱᱟ᱾ ᱟᱫᱚ ᱱᱚᱣᱟ ᱠᱮᱥ ᱡᱤᱛ ᱦᱩᱭᱮᱱ ᱵᱟᱫ ᱱᱚᱣᱟ ᱟᱵᱚ ᱵᱚ ᱢᱮᱱ ᱫᱟᱲᱮᱭᱟᱜᱼᱟ ᱠᱤ ᱠᱟᱹᱱᱩᱱ ᱥᱚᱝᱵᱤᱫᱷᱟᱱ ᱠᱚ ᱪᱮᱛᱟᱱ ᱫᱚ ᱚᱠᱚᱭ ᱦᱚᱸ ᱵᱟᱹᱱᱩᱜ ᱮᱭᱟ, ᱚᱠᱚᱭ ᱥᱚᱢᱟᱡᱽ ᱦᱚᱸ ᱵᱟᱝ᱾ ᱛᱚ ᱡᱟᱭᱦᱳᱠ, ᱠᱟᱹᱱᱩᱱ ᱥᱚᱝᱵᱤᱫᱷᱟᱱ ᱨᱮ ᱡᱤᱛ ᱦᱩᱭᱮᱱᱟ᱾ ᱟᱨ ᱱᱚᱣᱟ ᱠᱮᱥ ᱞᱟᱹᱲᱦᱟᱹᱭ 9 ᱥᱟᱞ ᱢᱟᱱᱮ ᱞᱟᱜᱟᱣ ᱮᱱᱟ ᱛᱮᱦᱮᱧ ᱦᱟᱹᱵᱤᱡ, ᱢᱟᱱᱮ ᱩᱱᱟᱹᱜ ᱞᱟᱢᱵᱟ ᱴᱟᱭᱤᱢ᱾ ᱞᱮᱠᱤᱱ ᱥᱟᱦᱤ ᱯᱷᱟᱭᱥᱟᱞᱟ ᱦᱮᱡ ᱮᱱᱟ᱾ ᱱᱤᱛᱚᱜ ᱫᱚ ᱱᱚᱣᱟ ᱢᱤᱫᱴᱤᱡ ᱟᱵᱚ ᱵᱚ ᱢᱮᱱ ᱫᱟᱲᱮᱭᱟᱜᱼᱟ ᱠᱤ ᱟᱵᱚ ᱱᱤᱛᱚᱜ ᱡᱟᱦᱟᱸ ᱜᱮ ᱵᱟᱹᱲᱤᱡ ᱠᱚ ᱠᱟᱹᱢᱤ ᱠᱟᱱᱟ ᱥᱚᱢᱟᱡᱽ ᱨᱮ, ᱟᱞᱮ ᱢᱟᱹᱡᱷᱤ ᱯᱟᱨᱜᱟᱱᱟ ᱠᱟᱱᱟᱞᱮ, ᱟᱞᱮ ᱱᱩᱠᱩ ᱠᱟᱱᱟᱞᱮ, ᱩᱱᱠᱩ ᱠᱟᱱᱟᱞᱮ, ᱟᱫᱚ ᱡᱟᱦᱟᱸ ᱢᱟᱱᱢᱟᱱᱤ ᱠᱚ ᱠᱟᱹᱢᱤᱭᱮᱫ ᱛᱟᱦᱮᱱ, ᱟᱫᱚ ᱱᱤᱛᱚᱜ ᱫᱚ ᱱᱚᱣᱟ ᱠᱮᱥ ᱟᱵᱚ ᱵᱚ ᱡᱤᱛᱠᱟᱹᱨᱮᱭᱟᱱ ᱵᱟᱫ ᱱᱚᱣᱟ ᱜᱟᱭᱤᱰᱞᱟᱭᱤᱱ ᱛᱮ ᱩᱱᱠᱩ ᱢᱤᱫᱴᱤᱡ ᱟᱵᱚ ᱵᱚ ᱠᱚᱱᱴᱨᱳᱞ ᱫᱟᱲᱮᱭᱟᱠᱚᱣᱟ, ᱪᱮ ᱵᱚ ᱵᱚᱛᱚᱨ ᱦᱚᱪᱚ ᱫᱟᱲᱮᱭᱟᱠᱚᱣᱟ, ᱪᱮ ᱩᱱᱠᱩ ᱟᱨᱚ ᱠᱮᱥ ᱨᱮᱵᱚ ᱦᱟᱵᱚᱲ ᱫᱟᱲᱮᱭᱟᱠᱚᱣᱟ᱾ ᱛᱚ ᱟᱹᱰᱤ ᱢᱟᱨᱟᱝ ᱦᱚᱨ ᱜᱚᱢᱠᱮ ᱚᱰᱚᱠᱟᱫ ᱵᱚᱱᱟᱭ ᱠᱤ ᱱᱤᱛᱚᱜ ᱫᱚ ᱡᱟᱦᱟᱸᱭ ᱛᱷᱚᱲᱟ ᱩᱭᱦᱟᱹᱨ ᱪᱤᱱᱛᱟᱹ ᱵᱷᱟᱵᱽᱱᱟ ᱨᱮᱵᱚ ᱛᱟᱦᱮᱸ ᱠᱟᱱᱟ ᱠᱤ ᱪᱮᱫ ᱞᱮᱠᱟ ᱱᱩᱠᱩ ᱥᱟᱞᱟᱜ ᱟᱵᱚ ᱵᱚ ᱞᱟᱹᱲᱦᱟᱹᱭᱟ᱾ ᱟᱠᱚ ᱜᱟᱞᱟᱛ ᱨᱮ ᱢᱮᱱᱟᱜ ᱠᱚ ᱨᱮᱦᱚᱸ, ᱟᱵᱚ ᱵᱮᱥ ᱠᱟᱹᱢᱤ ᱨᱮ ᱢᱮᱱᱟᱜ ᱵᱚ ᱨᱮᱦᱚᱸ, ᱵᱟᱵᱚ ᱫᱟᱲᱮᱭᱟᱠᱚ ᱠᱟᱱ ᱛᱟᱦᱮᱸᱱ᱾ ᱱᱤᱛᱚᱜ ᱫᱚ ᱠᱟᱹᱱᱩᱱ ᱨᱩᱯ ᱛᱮᱦᱚᱸ ᱟᱵᱚ ᱢᱤᱫᱴᱤᱡ ᱥᱟᱯᱟᱵ ᱵᱚ ᱧᱟᱢ ᱠᱮᱜᱼᱟ, ᱢᱤᱫᱴᱤᱡ ᱠᱮᱴᱮᱡ ᱫᱟᱲᱮ ᱵᱚ ᱧᱟᱢ ᱠᱮᱜᱼᱟ ᱠᱤ ᱜᱟᱞᱟᱛ ᱡᱟᱦᱟᱸ ᱦᱩᱭᱩᱜ ᱠᱟᱱᱟ, ᱚᱱᱟ ᱜᱟᱞᱟᱛ ᱵᱟᱞᱮ ᱦᱩᱭ ᱦᱚᱪᱚᱣᱟᱜᱼᱟ᱾ ᱱᱚᱣᱟ ᱨᱮᱭᱟᱜ ᱫᱟᱲᱮ, ᱟᱵᱚ ᱟᱹᱰᱤ ᱢᱟᱨᱟᱝ ᱫᱟᱲᱮ ᱵᱚ ᱧᱟᱢ ᱠᱮᱜᱼᱟ᱾ ᱛᱚ ᱱᱚᱣᱟ ᱠᱮᱥ ᱫᱟᱲᱮ ᱨᱮ ᱟᱹᱰᱤ ᱜᱟᱱ ᱣᱟᱹᱠᱤᱞ ᱠᱚᱦᱚᱸ ᱟᱹᱰᱤ ᱵᱮᱥ ᱠᱚ ᱜᱚᱲᱚᱭᱮᱱᱟ᱾ ᱟᱨ ᱜᱚᱢᱠᱮ ᱢᱟ ᱛᱟᱵᱚ ᱢᱟᱨᱟᱝ ᱩᱠᱤᱞ ᱠᱟᱱ ᱜᱮᱭᱟᱭ᱾ ᱟᱫᱚ ᱟᱹᱠᱤᱱᱟᱜ ᱵᱩᱫᱷᱤ ᱵᱤᱪᱟᱹᱨ ᱟᱨ ᱨᱟᱸᱪᱤ ᱨᱮᱱ ᱢᱤᱫᱴᱤᱡ ᱩᱠᱤᱞ ᱮ ᱛᱟᱦᱮᱸ ᱠᱟᱱᱟ, ᱢᱟᱨᱟᱝ ᱩᱠᱤᱞ, ᱩᱱᱤ ᱫᱚ ᱦᱟᱭ ᱠᱳᱨᱴ ᱨᱮᱱ ᱩᱠᱤᱞ ᱠᱟᱱᱟ, ᱱᱤᱛᱚᱜ ᱫᱚᱭ ᱵᱚᱸᱜᱟ ᱛᱟᱞᱟᱭᱮᱱᱟ, ᱥᱳᱦᱮᱞ ᱟᱱᱣᱟᱨ᱾ ᱟᱫᱚ ᱜᱚᱢᱠᱮ ᱡᱟᱦᱟᱸ ᱠᱚ ᱞᱟᱹᱭ ᱟᱫᱮᱭᱟ, ᱚᱱᱟ ᱠᱚ ᱟᱹᱰᱤ ᱵᱮᱥ ᱮ ᱯᱷᱨᱮᱢ ᱠᱮᱜᱼᱟ ᱟᱨ ᱚᱱᱠᱟ ᱠᱟᱛᱮ ᱟᱹᱰᱤ ᱪᱮᱦᱨᱟ ᱵᱮᱱᱟᱣ ᱠᱮᱜᱼᱟ᱾ ᱟᱨ ᱱᱤᱛᱚᱜ ᱱᱚᱜᱼᱚᱭ ᱰᱤᱥᱴᱨᱤᱠᱴ ᱠᱳᱨᱴ ᱨᱮ ᱱᱤᱛᱚᱜ ᱫᱚ ᱟᱵᱚ ᱛᱤᱞᱠᱟᱹ ᱢᱩᱨᱢᱩ, ᱡᱟᱦᱟᱸ ᱟᱹᱞᱤᱧ ᱨᱮᱱ ᱵᱮᱴᱟ ᱠᱟᱱᱟᱭ, ᱩᱱᱤ ᱦᱚᱸ ᱱᱚᱣᱟ ᱯᱤᱪᱷᱟᱹ ᱨᱮ ᱟᱹᱰᱤ ᱡᱳᱨ ᱮ ᱞᱟᱜᱟᱣ ᱮᱱᱟ᱾ ᱟᱨ ᱪᱮᱫ ᱪᱮᱫ ᱠᱚ ᱟᱹᱰᱤ ᱜᱟᱱ ᱱᱟᱣᱟ ᱡᱤᱱᱤᱥ ᱠᱚ ᱧᱟᱢ ᱚᱰᱚᱠ ᱠᱮᱜᱼᱟ, ᱡᱟᱦᱟᱸ ᱱᱚᱣᱟ ᱠᱮᱥ ᱨᱮᱠᱚ ᱮᱰ ᱠᱮᱜᱼᱟ᱾ ᱟᱫᱚ ᱚᱱᱠᱟ ᱠᱟᱛᱮ, ᱦᱳᱭ, ᱡᱚᱛᱚ ᱠᱚᱣᱟᱜ ᱯᱚᱨᱤᱥᱨᱚᱢ ᱛᱮᱜᱮ ᱟᱨ ᱜᱚᱢᱠᱮ ᱛᱤᱠᱤᱱᱟᱜ ᱡᱟᱦᱟᱸ ᱫᱤᱥᱟᱹ ᱱᱤᱨᱫᱮᱥ ᱛᱟᱞᱟ ᱛᱟᱞᱟ ᱨᱮ ᱟᱹᱠᱤᱱ ᱟᱹᱰᱤ ᱞᱮᱠᱟᱱᱟᱜ ᱰᱟᱭᱨᱮᱠᱥᱚᱱ ᱠᱚ ᱛᱟᱦᱮᱸ ᱤᱫᱤᱭᱮᱱᱟ ᱱᱚᱣᱟ ᱠᱳᱨᱴ ᱛᱟᱹᱨᱤᱠᱷ ᱠᱚᱨᱮ᱾ ᱛᱚ ᱟᱹᱰᱤ ᱢᱚᱡᱽᱵᱩᱛᱤ ᱠᱮ ᱥᱟᱛ ᱱᱚᱣᱟ ᱟᱵᱚ ᱠᱮᱥ ᱵᱚ ᱫᱟᱲᱮᱭᱮᱱ᱾ ᱛᱚ ᱱᱚᱣᱟ ᱟᱵᱚᱣᱟᱜ ᱢᱩᱦᱤᱢ ᱡᱟᱦᱟᱸ ᱟᱵᱚ ᱵᱚ ᱠᱟᱹᱢᱤ ᱠᱟᱱᱟ, ᱱᱚᱣᱟ ᱫᱚ ᱢᱤᱞ ᱨᱮᱭᱟᱜ ᱯᱟᱛᱷᱟᱨ, ᱡᱟᱦᱟᱸ ᱢᱤᱫᱴᱤᱡ ᱤᱭᱟᱹ ᱠᱟᱱᱟ, ᱠᱟᱦᱟᱣᱟᱛ ᱠᱟᱱᱟ, ᱱᱚᱝᱠᱟ ᱟᱵᱚ ᱵᱚ ᱥᱟᱵᱤᱛ ᱠᱮᱜᱼᱟ᱾ ᱛᱚ ᱢᱟ ᱢᱚᱱᱮ ᱫᱟᱲᱮ ᱟᱨᱚ ᱵᱚ ᱠᱮᱴᱮᱡ ᱢᱟ, ᱟᱨ ᱡᱟᱦᱟᱸ ᱜᱮ ᱵᱟᱹᱲᱤᱡ ᱠᱟᱹᱢᱤ ᱪᱟᱞᱟᱜ ᱠᱟᱱᱟ, ᱟᱨ ᱱᱩᱠᱩ ᱢᱟᱹᱡᱷᱤ ᱯᱟᱨᱜᱟᱱᱟ ᱡᱟᱦᱟᱸᱭ ᱜᱚᱢᱠᱮ ᱧᱮᱞ ᱧᱟᱢ ᱟᱠᱟᱜᱼᱟ, ᱠᱤᱱ ᱢᱟᱹᱡᱷᱤ ᱯᱟᱨᱜᱟᱱᱟ ᱠᱟᱨᱚᱱ ᱛᱮᱜᱮ ᱟᱵᱚ ᱟᱹᱛᱩ ᱥᱚᱢᱟᱡᱽ ᱯᱩᱨᱟᱹ ᱵᱟᱹᱲᱤᱡ ᱠᱟᱹᱢᱤ ᱨᱮ ᱭᱟ ᱵᱮᱥ ᱠᱟᱹᱢᱤ ᱨᱮ ᱦᱚᱲ ᱵᱟᱠᱚ ᱚᱰᱚᱠ ᱫᱟᱲᱮᱭᱟᱜ ᱠᱟᱱᱟ᱾ ᱵᱚᱛᱚᱨ ᱛᱮᱢ ᱢᱮᱱ ᱭᱟ ᱩᱱᱠᱩᱣᱟᱜ ᱫᱟᱵᱟᱵ ᱢᱤᱫᱴᱤᱡ ᱢᱮᱱᱟᱜᱼᱟ᱾ ᱛᱚ ᱚᱱᱟ ᱠᱟᱨᱚᱱ ᱛᱮᱦᱚᱸ ᱱᱚᱝᱠᱟ ᱦᱩᱭᱩᱜ ᱠᱟᱱᱟ᱾ ᱛᱚ ᱱᱩᱠᱩᱣᱟᱜ ᱱᱚᱜᱼᱚ ᱱᱚᱣᱟ ᱠᱟᱱᱟ, ᱤᱧᱟᱹᱜ ᱵᱤᱪᱟᱹᱨ ᱫᱚ ᱱᱤᱛᱚᱜ ᱨᱟᱱ ᱚᱰᱚᱠ ᱟᱠᱟᱱᱟ, ᱢᱮᱱᱠᱷᱟᱱ ᱱᱚᱣᱟ ᱨᱟᱱ ᱦᱚᱸ ᱟᱵᱚ ᱵᱮᱥᱛᱮ ᱵᱟᱵᱚ ᱟᱯᱞᱟᱭᱮ, ᱤᱱᱟᱹᱠᱷᱟᱱ ᱡᱟᱦᱟᱸ ᱞᱮᱠᱟ ᱪᱟᱞᱟᱜ ᱠᱟᱱᱟ ᱚᱱᱠᱟ ᱜᱮ ᱪᱟᱞᱟᱜᱼᱟ᱾ ᱛᱚ ᱰᱤᱯᱷᱮᱱᱥᱤᱵᱷ ᱫᱚ ᱱᱤᱛᱚᱜ ᱫᱚ ᱟᱵᱚ ᱫᱚ ᱵᱟᱝ ᱠᱟᱛᱮ ᱚᱯᱷᱮᱱᱥᱤᱵᱷ, ᱢᱟᱱᱮ ᱩᱱᱤ ᱩᱱᱠᱩ ᱪᱮᱛᱟᱱ ᱨᱮ ᱦᱟᱢᱞᱟᱭ ᱨᱮᱭᱟᱜ, ᱦᱟᱢᱞᱟ ᱢᱟᱱᱮ ᱫᱚ ᱫᱟᱞ ᱛᱚᱞ ᱫᱚ ᱵᱟᱝ, ᱡᱟᱦᱟᱸ ᱨᱮᱜᱮ ᱵᱟᱹᱲᱤᱡ ᱦᱩᱭᱩᱜ ᱠᱟᱱᱟ, ᱵᱟᱹᱲᱤᱡ ᱫᱚ ᱦᱩᱭᱩᱜ ᱠᱟᱱ ᱜᱮᱭᱟ, ᱞᱮᱠᱤᱱ ᱚᱱᱟ ᱪᱮᱛᱟᱱ ᱨᱮ ᱟᱵᱚ ᱵᱤᱞᱠᱩᱞ ᱦᱟᱥᱛᱚᱠᱷᱮᱯ ᱫᱚᱨᱠᱟᱨ᱾ ᱟᱨ ᱱᱤᱛᱚᱜ ᱫᱚᱵᱚ ᱦᱟᱥᱛᱚᱠᱷᱮᱯ ᱤᱫᱤ ᱞᱮᱠᱷᱟᱱ ᱜᱮ, ᱤᱧᱟᱹᱜ ᱵᱤᱪᱟᱹᱨ ᱛᱮ ᱠᱤ ᱦᱚᱲ ᱫᱚ ᱵᱮᱥ ᱠᱚ ᱠᱷᱚᱡᱽ ᱠᱟᱱᱟ, ᱥᱟᱱᱛᱤ ᱠᱚ ᱠᱷᱚᱡᱽ ᱠᱟᱱᱟ, ᱟᱨ ᱥᱩᱞᱩᱠ ᱨᱮᱵᱚ ᱛᱟᱦᱮᱱ ᱢᱟ, ᱚᱱᱟ ᱠᱚᱠᱚ ᱠᱷᱚᱡᱽ ᱠᱟᱱᱟ᱾ ᱢᱮᱱᱠᱷᱟᱱ ᱦᱚᱨ ᱵᱟᱠᱚ ᱧᱟᱢᱮᱫ ᱛᱮ ᱟᱸᱫᱟᱜ ᱛᱟᱸᱵᱟᱜ ᱦᱟᱸᱰᱮ ᱜᱮ ᱢᱮᱱᱟᱜ ᱠᱚᱣᱟ᱾ ᱛᱚ ᱱᱤᱛᱚᱜ ᱫᱚ ᱟᱵᱚ ᱠᱟᱹᱢᱤ ᱞᱮᱠᱷᱟᱱ ᱯᱟᱞᱮ ᱴᱷᱤᱠ ᱨᱮᱡᱟᱞᱴ ᱵᱚ ᱧᱟᱢᱟ᱾ ᱟᱨ ᱥᱟᱱᱟᱢ ᱠᱚᱜᱮ ᱤᱧᱟᱹᱜ ᱟᱨᱫᱟᱥ, ᱟᱨ ᱜᱚᱢᱠᱮ ᱫᱚ ᱡᱟᱦᱟᱸ ᱛᱤᱱᱟᱹᱜ ᱫᱟᱲᱮᱭᱟᱜ ᱠᱟᱱᱟ, ᱠᱟᱱᱩᱱᱟᱱ ᱨᱩᱯ ᱛᱮ, ᱥᱟᱝᱵᱤᱫᱷᱟᱱᱤᱠ ᱨᱩᱯ ᱛᱮ, ᱭᱟ ᱯᱷᱤᱡᱤᱠᱟᱞᱤ, ᱭᱟ ᱵᱩᱫᱽᱫᱷᱤ ᱵᱤᱪᱟᱹᱨ ᱛᱮ, ᱟᱹᱰᱤ ᱞᱮᱠᱟᱱ ᱦᱚᱨ ᱛᱮᱜᱮ ᱱᱚᱣᱟ ᱥᱚᱢᱟᱡᱽ ᱞᱟᱹᱜᱤᱫ ᱠᱷᱟᱹᱞᱤ ᱞᱟᱹᱲᱦᱟᱹᱭ ᱟᱨ ᱞᱟᱹᱲᱦᱟᱹᱭ, ᱯᱷᱟᱭᱤᱴ ᱟᱨ ᱯᱷᱟᱭᱤᱴ ᱟᱨ ᱮᱡᱤᱴᱮᱥᱚᱱ, ᱱᱚᱣᱟ ᱨᱮᱜᱮ ᱟᱹᱠᱤᱱ ᱥᱚᱢᱚᱭ ᱠᱤᱱ ᱮᱢ ᱠᱮᱜᱼᱟ᱾ ᱢᱮᱱᱠᱷᱟᱱ ᱱᱚᱣᱟ ᱦᱚᱸ ᱛᱚᱵᱮ ᱜᱮ ᱜᱮᱞᱮ ᱵᱤᱞᱤᱜᱼᱟ ᱡᱚᱠᱷᱚᱱ ᱡᱚᱛᱚ ᱦᱚᱲ ᱟᱵᱚ ᱱᱚᱣᱟ ᱨᱮᱵᱚ ᱜᱚᱲᱚᱜᱼᱟ᱾